ᱟᱹᱰᱤ ᱵᱟᱝ ᱴᱷᱤᱠᱤᱧ ᱵᱩᱡᱷᱟᱹᱣᱮᱫ ᱫᱚ, ᱪᱮᱫ ᱤᱧ ᱪᱤᱠᱟᱹᱭᱟ? ᱥᱟᱲᱟ ᱵᱚᱦᱚᱜ ᱠᱚ ᱟᱹᱪᱩᱨ ᱪᱟᱵᱟᱭᱮᱱ ᱛᱤᱧᱟ ᱱᱚᱜᱼᱚ ᱱᱚᱣᱟ ᱵᱷᱮᱡᱟᱞ ᱢᱟᱞ ᱧᱩ ᱛᱮ᱾ ᱠᱟᱹᱴᱤᱡ ᱯᱤᱭᱳᱨ ᱢᱟᱞᱤᱧ ᱧᱩ ᱧᱚᱜᱟ᱾ ᱯᱤᱭᱳᱨ ᱢᱟᱞ ᱢᱮᱱᱫᱚ ᱫᱮᱥᱤ ᱵᱟᱞᱟ, ᱤᱱᱟᱹ ᱠᱷᱟᱱ ᱫᱚ ᱠᱟᱹᱴᱤᱡ ᱟᱨᱟᱢ ᱧᱚᱜ ᱤᱧ ᱵᱩᱡᱷᱟᱹᱣᱟ᱾ ᱟᱨ ᱱᱮᱛᱟᱨ ᱚᱱᱟ ᱵᱷᱮᱡᱟᱞ ᱡᱤᱱᱤᱥ ᱛᱮ ᱥᱟᱲᱟ ᱦᱚᱲᱢᱚ ᱠᱚᱠᱚ ᱠᱷᱟᱨᱟᱯ ᱪᱟᱵᱟᱭᱮᱫᱼᱟ᱾ ᱪᱮᱫ ᱮᱢ ᱢᱮᱛᱟ ᱠᱚᱣᱟ? ᱦᱟᱯᱮ, ᱩᱱᱤ ᱪᱟᱰᱨᱟ ᱵᱩᱲᱦᱤ ᱴᱷᱮᱱ ᱜᱤᱧ ᱪᱟᱞᱟᱣ ᱞᱮᱱ ᱜᱮ᱾ ᱮ ᱱᱟ, ᱟᱹᱰᱤ ᱜᱟᱱ ᱢᱟᱛᱠᱚᱢ ᱛᱮᱦᱮᱧ ᱢᱟ ᱧᱩᱨ ᱟᱠᱟᱱ ᱛᱟᱞᱮ ᱫᱚ᱾ ᱟᱞᱮ ᱜᱚᱲᱚᱢ ᱵᱩᱲᱦᱤ ᱦᱤᱡᱩᱜ ᱢᱟᱲᱟᱝ ᱨᱮ ᱡᱷᱚᱛᱚ ᱢᱟᱛᱠᱚᱢᱤᱧ ᱦᱟᱞᱟᱝ ᱪᱟᱵᱟᱭᱟ᱾ ᱫᱮᱱᱮ ᱡᱷᱚᱛᱚ ᱯᱩᱭᱥᱟᱹ ᱤᱧᱟᱜ ᱜᱮ ᱦᱩᱭᱩᱜᱼᱟ᱾ ᱦᱟᱯᱮ, ᱟᱡ ᱦᱤᱡᱩᱜ ᱛᱮᱫᱚ ᱡᱚᱛᱚᱧ ᱦᱟᱞᱟᱝ ᱪᱟᱵᱟ ᱠᱟᱜᱼᱟ᱾ ᱮ ᱢᱤᱨᱩ ᱨᱮ, ᱫᱩᱞᱟᱹᱲ ᱢᱤᱨᱩ ᱨᱮ᱾ ᱮ ᱢᱤᱨᱩ ᱨᱮ, ᱫᱩᱞᱟᱹᱲ ᱢᱤᱨᱩ ᱨᱮ, ᱛᱤᱥᱮᱢ ᱦᱤᱡᱩᱜ ᱟᱞᱮ ᱚᱲᱟᱜ ᱛᱮ? ᱧᱟᱯᱟᱢᱟᱞᱟᱝ ᱜᱷᱟᱱᱮ ᱜᱷᱟᱱᱮ ᱜᱮ᱾ ᱮ ᱵᱟᱯ ᱨᱮ! ᱡᱤᱵᱚᱱ ᱨᱮ ᱤᱧᱟᱹᱜ ᱢᱮᱫ ᱵᱟᱭ ᱧᱮᱞᱟᱢ ᱛᱟᱦᱮᱸᱫ, ᱵᱟᱭ ᱧᱮᱞᱟᱢ ᱛᱟᱦᱮᱸᱫ, ᱛᱮᱦᱮᱧᱮ ᱧᱮᱞ ᱧᱟᱢ ᱩᱛᱟᱹᱨ ᱠᱮᱫ ᱠᱚᱣᱟᱭ᱾ ᱥᱟᱸᱜᱮ ᱢᱟᱛᱠᱚᱢ ᱫᱟᱨᱮ ᱨᱮ ᱥᱟᱸᱜᱮ ᱢᱤᱨᱩ᱾ ᱢᱤᱫᱴᱟᱝ ᱜᱟᱱ ᱫᱚ ᱡᱷᱟᱹᱞᱤ ᱯᱟᱹᱥᱤ ᱛᱚᱨᱟᱭ, ᱡᱷᱟᱹᱞᱤ ᱩᱛᱟᱹᱨᱮ ᱜᱤᱭᱟᱹᱧ, ᱯᱟᱹᱥᱤᱧ ᱚᱰᱟᱣᱟ᱾ ᱢᱤᱫᱴᱟᱝ ᱜᱟᱱ ᱫᱚᱧ ᱡᱷᱟᱹᱞᱤ ᱛᱚᱨᱟᱭ ᱜᱮᱭᱟ, ᱦᱟᱯᱮ, ᱦᱟᱯᱮᱧ ᱪᱟᱞᱟᱣ ᱞᱮᱱ ᱜᱮ᱾ ᱟᱹᱰᱤ ᱪᱚᱨᱚᱠ ᱪᱚᱨᱚᱠ ᱢᱤᱨᱩ ᱫᱚ᱾ ᱮ ᱢᱤᱨᱩ ᱠᱩᱭᱱᱤ ᱢᱤᱨᱩ, ᱮ ᱢᱤᱨᱩ ᱴᱮᱱᱮ ᱢᱤᱨᱩ, ᱮ ᱢᱤᱨᱩ ᱫᱟᱨᱮ ᱠᱷᱚᱠᱨᱚ ᱨᱮ ᱛᱟᱦᱮᱸ ᱢᱤᱨᱩ, ᱮ ᱢᱤᱨᱩ ᱡᱚᱲ ᱯᱚᱛᱟᱢ ᱞᱮᱠᱟᱱ ᱪᱚᱨᱚᱠ ᱢᱤᱨᱩ᱾ ᱟᱢᱨᱮᱱ ᱟᱭᱳ ᱵᱟᱵᱟ ᱠᱚᱫᱚ ᱢᱮᱱᱟᱜ ᱠᱚᱣᱟ ᱥᱮ ᱵᱟᱝᱟ? ᱞᱟᱹᱭᱟᱢ ᱡᱩᱫᱤ, ᱤᱫᱤ ᱥᱟᱹᱨᱤ ᱩᱛᱟᱹᱨ ᱢᱤᱭᱟᱹᱧ, ᱡᱩᱨᱤ ᱢᱤᱭᱟᱹᱧ, ᱛᱤᱨᱤ ᱢᱤᱭᱟᱹᱧ, ᱫᱚᱦᱚ ᱢᱤᱭᱟᱹᱧ ᱥᱩᱠ ᱨᱮ, ᱜᱚᱲ ᱜᱚᱛᱚᱢ ᱛᱟᱵᱮᱱ ᱥᱟᱞᱟᱜ ᱠᱷᱟᱹᱡᱟᱹᱲᱤ ᱟᱛᱮᱧ ᱮᱢᱟᱢᱟ, ᱡᱚᱢᱟᱢ ᱰᱷᱮᱨ ᱰᱷᱮᱨ ᱟᱨ ᱠᱷᱟᱧᱪᱟ ᱨᱤᱧ ᱥᱟᱢᱵᱟᱣ ᱠᱟᱢᱟ᱾ ᱮᱱᱟ ᱢᱟ, ᱱᱩᱭ ᱵᱩᱞ ᱥᱚᱸᱰᱮᱭᱟᱜ ᱠᱚᱲᱟ ᱫᱚ ᱚᱠᱟ ᱞᱮᱠᱟ ᱧᱮᱞᱤᱧ ᱠᱟᱱᱟ? ᱩᱱᱤ ᱩᱱ ᱪᱚᱨᱚᱠ ᱠᱩᱲᱤ ᱠᱷᱟᱧᱪᱟ ᱨᱮ ᱫᱚᱦᱚᱧᱟ? ᱪᱮᱫ ᱮᱢ ᱞᱟᱹᱭᱮᱫ ᱟᱢ, ᱥᱮᱱᱚᱜᱼᱟ ᱥᱮ ᱵᱟᱝ? ᱤᱧ ᱠᱚᱫᱚ ᱵᱟᱹᱧ ᱥᱮᱱᱚᱜᱼᱟ ᱟᱢ ᱥᱟᱞᱟᱜ ᱫᱚ᱾ ᱟᱨ ᱚᱠᱚᱭ ᱵᱟᱢ ᱧᱮᱞᱮᱫ ᱠᱚᱣᱟ? ᱟᱨ ᱚᱠᱚᱭ ᱵᱟ? ᱮ ᱵᱟᱯ ᱨᱮ, ᱜᱟᱹᱫᱩᱡ ᱟᱹᱧ ᱠᱟᱱᱟᱭ᱾ ᱥᱟᱹᱨᱤᱜᱮ, ᱥᱟᱹᱨᱤᱜᱮ, ᱢᱤᱫᱴᱟᱝ ᱵᱟᱭ ᱯᱚᱴᱟᱜ ᱠᱷᱟᱱ ᱪᱤᱠᱟᱹᱭᱮᱱᱟ? ᱟᱨᱦᱚᱸ ᱛᱤᱱᱟᱹᱜ ᱢᱤᱨᱩ ᱦᱮᱱᱟᱜ ᱠᱚᱣᱟ, ᱥᱟᱸᱜᱮ ᱢᱤᱨᱩ ᱱᱚᱰᱮ ᱢᱟ ᱢᱮᱱᱟᱜ ᱠᱚᱣᱟ᱾ ᱢᱤᱫ ᱨᱚᱠᱚᱢ ᱥᱟᱹᱲᱤ ᱠᱚ ᱵᱟᱸᱫᱮ ᱠᱟᱜᱼᱟ, ᱟᱠᱚ ᱫᱚ ᱯᱟᱞᱮ ᱵᱚᱭᱦᱟ ᱠᱩᱲᱤ ᱠᱟᱱᱟ ᱠᱚ᱾ ᱦᱟᱯᱮ, ᱦᱟᱹᱱᱤ ᱴᱷᱮᱱᱤᱧ ᱥᱮᱱ ᱞᱮᱱ ᱜᱮ᱾ ᱵᱟᱢ ᱯᱚᱴᱟᱜᱼᱟ ᱛᱚ? ᱤᱧ ᱠᱚ ᱵᱟᱹᱧ ᱯᱚᱴᱟᱜᱼᱟ, ᱩᱴᱷᱟᱹᱜ ᱢᱮ ᱫᱩ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱯᱮᱲᱟ ᱵᱩᱰᱷᱤ, ᱟᱫᱚ ᱢᱟᱛᱠᱚᱢ ᱦᱟᱞᱟᱝ ᱮᱢ ᱦᱮᱡ ᱟᱠᱟᱱᱟ? ᱟᱹᱰᱤ ᱱᱟᱯᱟᱭ, ᱟᱹᱰᱤ ᱱᱟᱯᱟᱭ᱾ ᱞᱚᱜᱚᱱ ᱫᱷᱟᱨᱟ ᱰᱷᱮᱨ ᱧᱚᱜ ᱢᱟᱛᱠᱚᱢ ᱤᱫᱤ ᱠᱟᱛᱮ ᱥᱮᱱᱚᱜ ᱢᱮ, ᱦᱮᱸ? ᱛᱟᱨᱯᱚᱨᱮ ᱛᱮᱦᱮᱧ ᱜᱮ ᱨᱚᱦᱚᱲ ᱢᱮ᱾ ᱜᱟᱯᱟ ᱫᱚ ᱡᱮᱢᱚᱱ ᱯᱟᱹᱨᱣᱟᱹᱢ ᱤᱥᱤᱱ ᱦᱚᱪᱚᱭᱟ, ᱤᱧ ᱜᱮ ᱯᱩᱭᱞᱩᱧ ᱥᱮᱱᱚᱜᱼᱟ ᱧᱩᱧᱩ᱾ ᱟᱫᱚ ᱢᱤᱫᱴᱟᱝ ᱠᱟᱛᱷᱟ ᱛᱟᱦᱮᱸ ᱠᱟᱱᱟ, ᱟᱫᱚᱧ ᱞᱟᱹᱭᱟ, ᱡᱩᱫᱤ ᱵᱟᱢ ᱢᱟᱱᱟᱭ ᱠᱷᱟᱱ ᱫᱚᱧ ᱞᱟᱹᱭ ᱩᱛᱟᱹᱨᱟᱢ ᱠᱟᱱᱟ, ᱵᱩᱡᱷᱟᱹᱣ? ᱟᱫᱚ ᱮ ᱢᱤᱨᱩ ᱠᱩᱸᱭᱰᱤ ᱢᱤᱨᱩ, ᱮ ᱢᱤᱨᱩ ᱴᱮᱱᱟ ᱢᱤᱨᱩ, ᱮ ᱢᱤᱨᱩ ᱥᱚᱱᱟ ᱢᱤᱨᱩ, ᱮ ᱢᱤᱨᱩ ᱠᱷᱟᱧᱪᱟᱨ ᱢᱤᱨᱩ, ᱟᱢ ᱫᱚ ᱥᱩᱠ ᱨᱤᱧ ᱫᱚᱦᱚ ᱢᱮᱭᱟ᱾ ᱡᱩᱫᱤ ᱤᱧ ᱴᱷᱮᱱᱮᱢ ᱡᱟᱶᱟᱭᱚᱜᱼᱟ, ᱯᱩᱨᱟᱹ ᱪᱮᱫ ᱤᱧ ᱢᱮᱛᱟᱢᱟ, ᱠᱷᱟᱧᱪᱟᱨ ᱵᱷᱤᱛᱤᱨ ᱨᱤᱧ ᱵᱚᱞᱚ ᱵᱟᱭ ᱠᱟᱢᱟ᱾ ᱟᱨ ᱜᱩᱲ ᱜᱚᱛᱚᱢ, ᱛᱚᱣᱟ ᱫᱟᱠᱟ, ᱠᱷᱟᱹᱡᱟᱹᱲᱤ ᱥᱟᱞᱟᱜ ᱞᱮᱣᱦᱟᱥ ᱠᱟᱛᱮᱫ ᱪᱟᱦᱟ ᱠᱚ, ᱪᱤᱱᱤ ᱠᱚ ᱡᱚᱛᱚ ᱢᱤᱫ ᱴᱷᱮᱱᱤᱧ ᱫᱩᱞᱟᱢᱟ᱾ ᱵᱚᱰᱚᱡ ᱦᱟᱺᱰᱤ ᱛᱟᱞᱟᱨᱮ ᱛᱟᱞᱟᱨᱤᱧ ᱮᱢᱟᱢᱟ᱾ ᱭᱟ, ᱵᱟᱭ ᱨᱚᱲᱮᱫ ᱫᱚ ᱠᱟᱛᱷᱟ ᱥᱮᱫ᱾ ᱟᱹᱲᱤᱥᱚᱜ ᱠᱟᱱᱟᱭ ᱯᱟᱞᱮ᱾ ᱦᱟᱯᱮ, ᱯᱩᱨᱟᱹᱧ ᱜᱚᱦᱚᱲ ᱤᱫᱤ ᱩᱛᱟᱹᱨᱮᱭᱟ᱾ ᱨᱮᱵᱮᱱ ᱠᱟᱱ ᱜᱮᱭᱟ ᱪᱮᱫ ᱪᱚ, ᱵᱟᱭ ᱞᱟᱹᱭᱮᱫ ᱫᱚ ᱪᱮᱫ ᱦᱚᱸ᱾ ᱚᱠᱚᱭ ᱵᱟᱭ ᱨᱚᱲ ᱢᱮᱱ ᱫᱚ, ᱩᱱᱤ ᱫᱚᱭ ᱨᱟᱹᱡᱤ ᱜᱮᱭᱟ᱾ ᱮ ᱢᱤᱨᱩ, ᱟᱞᱚᱢ ᱟᱹᱲᱤᱥᱚᱜᱼᱟ᱾ ᱛᱤ ᱥᱟᱵ ᱩᱛᱟᱹᱨᱮᱫ ᱛᱟᱢᱟᱹᱧ ᱟᱨᱤᱧ ᱤᱫᱤ ᱩᱛᱟᱹᱨᱮᱫ ᱢᱮᱭᱟ᱾ ᱫᱮᱞᱟ ᱢᱤᱨᱩ᱾ ᱢᱤᱨᱩ? ᱭᱟ, ᱛᱤ ᱢᱟᱧ ᱜᱚᱦᱚᱲ ᱛᱚᱯᱟᱜ ᱠᱮᱫ ᱛᱟᱭ ᱫᱚ᱾ ᱟᱞᱚᱢ ᱟᱹᱲᱤᱥᱚᱜᱼᱟ᱾ ᱢᱤᱨᱩ, ᱢᱤᱨᱩ, ᱟᱞᱚᱢ ᱟᱹᱲᱤᱥᱚᱜᱼᱟ᱾ ᱤᱠᱟᱹᱧ ᱠᱷᱚᱡᱚᱜᱼᱟ ᱢᱤᱨᱩ᱾ ᱤᱠᱟᱹᱧ ᱠᱷᱚᱡᱚᱜᱼᱟ, ᱛᱤ ᱡᱩᱛ ᱛᱤᱧ ᱜᱚᱦᱚᱲ ᱠᱮᱫ ᱛᱟᱢ ᱠᱷᱟᱱ ᱛᱚᱯᱟᱜ ᱩᱛᱟᱹᱨᱮᱱᱟ᱾ ᱰᱟᱸᱰᱟ ᱨᱤᱧ ᱥᱟᱵ ᱢᱮᱭᱟ, ᱤᱠᱟᱹᱧ ᱠᱷᱚᱡᱚᱜ ᱠᱟᱱᱟ ᱢᱤᱨᱩ᱾ ᱫᱮᱞᱟ, ᱫᱮᱞᱟ ᱢᱤᱨᱩ, ᱫᱮᱞᱟ᱾ ᱵᱟᱵᱟ, ᱟᱹᱰᱤ ᱠᱮᱴᱮᱡ ᱮ ᱛᱤᱸᱜᱩᱭᱮᱱ᱾ ᱮ ᱢᱤᱨᱩ, ᱮ ᱢᱤᱨᱩ, ᱮ ᱢᱤᱨᱩ᱾ ᱩᱞ ᱫᱟᱨᱮ ᱨᱮ ᱫᱮᱡ ᱠᱟᱛᱮ ᱭᱟᱭ ᱦᱚᱦᱚᱣᱟᱹᱧ ᱠᱟᱱ ᱫᱚ, ᱩᱱᱤ ᱴᱷᱮᱱᱤᱧ ᱥᱮᱱᱚᱜᱼᱟ᱾ ᱱᱩᱭ ᱴᱷᱮᱱ ᱫᱚ ᱵᱟᱝᱟ, ᱱᱩᱭ ᱢᱟ ᱥᱮᱱ ᱜᱮ ᱵᱟᱭ ᱥᱮᱱᱚᱜ ᱠᱟᱱᱟᱭ᱾ ᱦᱟᱯᱮ, ᱚᱸᱰᱮᱧ ᱪᱟᱞᱟᱣ ᱞᱮᱱ ᱜᱮ, ᱩᱱᱤ ᱥᱟᱞᱟᱜ ᱠᱟᱛᱷᱟᱧ ᱜᱚᱴᱟ ᱩᱛᱟᱹᱨᱟ, ᱩᱱᱤ ᱫᱩᱧ ᱤᱫᱤ ᱩᱛᱟᱹᱨᱮ ᱜᱮᱭᱟ᱾ ᱵᱩᱡᱷᱟᱹᱣ ᱠᱮᱜᱼᱟᱢ ᱢᱤᱨᱩ? ᱟᱢ ᱡᱩᱫᱤᱢ ᱞᱟᱹᱭᱟ, ᱱᱤᱛᱚᱜ ᱜᱤᱧ ᱤᱫᱤ ᱩᱛᱟᱹᱨ ᱢᱮᱭᱟ, ᱡᱩᱨᱤ ᱢᱤᱭᱟᱹᱧ, ᱛᱤᱨᱤ ᱢᱤᱭᱟᱹᱧ, ᱫᱟᱠᱟ ᱩᱛᱩ ᱡᱚᱛᱚᱱᱟᱜ ᱤᱧ ᱮᱢᱟᱢᱟ᱾ ᱪᱚᱞᱚ, ᱪᱚᱞᱚ, ᱟᱞᱚᱢ ᱢᱟᱱᱟᱭᱤᱧᱟ, ᱟᱹᱰᱤ ᱡᱳᱨᱤᱧ ᱠᱩᱥᱤ ᱠᱟᱣᱟᱫ ᱢᱮᱭᱟ᱾ I love you, I love you, ᱢᱤᱨᱩ, I love you, I love you, I love you, ᱢᱤᱨᱩ, I love you. ᱪᱚᱞᱚ, ᱢᱤᱨᱩ, ᱪᱚᱞᱚ, ᱵᱟᱹᱧ ᱵᱟᱹᱜᱤᱭᱟ᱾ ᱪᱚᱞᱚ, ᱪᱚᱞᱚ᱾ ᱭᱟ, ᱪᱮᱫ ᱱᱚᱝᱠᱟᱢ ᱨᱚᱯᱚᱲ ᱠᱟᱱᱟ ᱫᱟᱨᱮ ᱥᱟᱞᱟᱜ ᱫᱚ? ᱦᱮᱸ? ᱪᱮᱫ ᱱᱚᱝᱠᱟᱢ ᱜᱟᱞᱢᱟᱨᱟᱣ ᱠᱟᱱᱟ ᱫᱟᱨᱮ ᱥᱟᱞᱟᱜ ᱫᱚ? ᱭᱟ ᱨᱚᱲᱭᱟ, ᱟᱢ ᱚᱸᱰᱮ ᱢᱮᱫ ᱛᱟᱢ ᱥᱮ ᱪᱮᱫ ᱛᱷᱟᱯᱟ ᱢᱮᱭᱟ ᱞᱟᱝ ᱦᱟᱸᱜ, ᱢᱩᱨᱩᱠ ᱜᱷᱩᱢ ᱧᱮᱞ ᱫᱟᱲᱮᱭᱟᱜᱼᱟ ᱦᱟᱸᱜ᱾ ᱭᱟ ᱢᱮᱫ ᱛᱟᱢ ᱥᱮ ᱪᱮᱫ ᱫᱚ ᱵᱟᱢ ᱧᱮᱧᱮᱞ ᱠᱟᱱᱟ? ᱤᱧᱟᱹᱜ ᱢᱟ ᱢᱮᱫ ᱠᱟᱱ ᱜᱮᱭᱟ, ᱟᱢᱟᱜ ᱫᱚ ᱢᱮᱫ ᱠᱟᱱᱟ ᱪᱮ ᱵᱟᱝ ᱠᱟᱱᱟ? ᱢᱤᱨᱩᱭ ᱛᱤᱸᱜᱩ ᱟᱠᱟᱱᱟᱭ᱾ ᱢᱤᱨᱩ? ᱟᱫᱚ? ᱱᱚᱣᱟ ᱢᱟ ᱫᱟᱨᱮ ᱠᱟᱱ᱾ ᱦᱟᱱᱛᱮ ᱠᱚᱭᱚᱜ ᱢᱮ, ᱥᱟᱸᱜᱮ ᱢᱟᱛᱠᱚᱢ ᱫᱟᱨᱮ ᱨᱮ ᱥᱟᱸᱜᱮ ᱢᱤᱨᱩ᱾ ᱱᱚᱣᱟ ᱮᱠᱷᱮᱱ ᱫᱟᱨᱮ ᱛᱤᱸᱜᱩ ᱟᱠᱟᱱ ᱱᱚᱰᱮ ᱢᱟ, ᱟᱨ ᱤᱧ ᱦᱟᱛᱚᱢ ᱚᱸᱰᱮ ᱢᱮᱱᱟᱭᱟ, ᱟᱨ ᱟᱢ ᱱᱚᱣᱟ ᱫᱟᱨᱮ ᱥᱟᱞᱟᱜ ᱮᱢ ᱜᱟᱞᱢᱟᱨᱟᱣ ᱠᱟᱱᱟ᱾ ᱤᱛᱤ, ᱟᱢ ᱢᱟ ᱚᱞᱚᱜ ᱯᱟᱲᱦᱟᱣ ᱠᱚᱲᱟ ᱠᱟᱱᱟᱢ, ᱰᱤᱜᱽᱨᱤ ᱦᱟᱥᱚᱞ ᱠᱚᱲᱟ ᱠᱟᱱᱟᱢ᱾ ᱦᱮᱸ᱾ ᱦᱟᱺᱰᱤ ᱯᱟᱹᱣᱨᱟᱹ ᱧᱩ ᱠᱟᱛᱮ ᱪᱮᱫ ᱠᱟ ᱱᱚᱝᱠᱟᱢ ᱫᱟᱬᱟ ᱵᱟᱲᱟᱭ ᱠᱟᱱᱟ ᱵᱩᱞ ᱠᱚ ᱞᱮᱠᱟ? ᱪᱟᱹᱠᱨᱤ ᱵᱟᱹᱠᱨᱤ ᱢᱮ, ᱵᱩᱡᱷᱟᱹᱣ? ᱟᱞᱚᱢ ᱨᱟᱜᱟ, ᱟᱞᱚᱢ ᱨᱟᱜᱟ᱾ ᱮ, ᱪᱟᱹᱠᱨᱤ ᱠᱟᱛᱷᱟ ᱟᱞᱚᱢ ᱢᱮᱛᱟᱹᱧ, ᱤᱧ ᱪᱟᱞᱟᱣ ᱞᱮᱱᱟ, ᱵᱩᱡᱷᱟᱹᱣ? ᱦᱮᱸ᱾ ᱜᱚᱴᱟ ᱵᱟᱡᱟᱨ ᱯᱚᱨᱤᱠᱠᱷᱟ ᱮᱢᱤᱧ ᱪᱟᱞᱟᱣ ᱞᱮᱱᱟ᱾ ᱦᱮᱸ᱾ ᱦᱩᱭᱱᱟ? ᱦᱮᱸ᱾ ᱯᱚᱨᱤᱠᱠᱷᱟ ᱠᱚᱨᱮᱧ ᱯᱟᱥ ᱠᱮᱜᱼᱟ᱾ ᱟᱪᱪᱷᱟ᱾ ᱚᱱᱟ ᱤᱱᱴᱟᱨᱵᱷᱤᱭᱩ ᱠᱚᱨᱮ, ᱵᱩᱡᱷᱟᱹᱣ? ᱭᱟ, ᱯᱟᱥ ᱯᱚᱨᱮ ᱢᱟ ᱯᱩᱭᱥᱟᱹᱭᱟᱠᱚ ᱠᱚᱭ ᱠᱤᱫᱤᱧ ᱫᱚ᱾ ᱯᱩᱭᱥᱟᱹ? ᱯᱩᱭᱥᱟᱹ ᱠᱚ ᱠᱚᱭ ᱠᱤᱫᱤᱧᱟ, ᱢᱤᱫᱴᱮᱱ 30,000, ᱢᱤᱫᱴᱮᱱ 50,000᱾ ᱚᱠᱟᱨᱮᱢ ᱧᱟᱢᱟ ᱠᱚᱣᱟ ᱩᱱᱟᱹᱜ ᱴᱟᱠᱟ ᱫᱚ? ᱢᱩᱪᱟᱹᱫ ᱨᱮ ᱵᱟᱹᱧ ᱪᱟᱹᱠᱨᱤ ᱞᱮᱜᱼᱟ, ᱦᱟᱺᱰᱤ ᱯᱟᱹᱨᱣᱟᱹᱧ ᱟᱯᱱᱟᱨ ᱠᱮᱜᱼᱟ᱾ ᱪᱮᱫ ᱤᱧ ᱪᱤᱠᱟᱹᱭᱟ, ᱞᱟᱹᱭ ᱢᱮ ᱨᱚᱲᱭᱟ᱾ ᱪᱮᱫ ᱦᱚᱸ ᱵᱟᱝ, ᱦᱟᱺᱰᱤ ᱧᱩ ᱫᱚ ᱵᱟᱹᱜᱤ ᱢᱮ᱾ ᱵᱟᱹᱜᱤᱭᱟᱹᱧ? ᱦᱚᱸ᱾ ᱯᱩᱨᱟᱹ ᱚᱞᱚᱜ ᱯᱟᱲᱦᱟᱣ ᱠᱚᱲᱟ ᱠᱟᱱ ᱜᱮᱭᱟᱢ᱾ ᱟᱪᱪᱷᱟ᱾ ᱢᱚᱱᱮ ᱟᱞᱚᱢ ᱨᱚᱪᱚᱫᱟ᱾ ᱦᱮᱸ᱾ ᱵᱚᱭᱮᱥ ᱦᱚᱸ ᱛᱟᱢ ᱢᱮᱱᱟᱜ ᱜᱮᱭᱟ᱾ ᱦᱮᱸ᱾ ᱟᱨᱦᱚᱸ ᱪᱷᱩᱴᱟᱹᱜ ᱢᱮ ᱚᱱᱠᱟ ᱜᱮ᱾ ᱢᱚᱱᱮ ᱠᱮᱴᱮᱡ ᱢᱮ, ᱢᱚᱱᱮ ᱵᱚᱫᱚᱞ ᱢᱮ᱾ ᱢᱚᱱᱮᱧ ᱵᱚᱫᱚᱞᱟ? ᱦᱚᱸ᱾ ᱧᱟᱢ ᱜᱤᱭᱟᱹᱧ ᱪᱟᱹᱠᱨᱤ? ᱦᱚᱸ, ᱧᱟᱢ ᱜᱮᱭᱟ᱾ ᱥᱟᱹᱨᱤᱢ ᱞᱟᱹᱭᱮᱜᱼᱟ, ᱨᱚᱲᱭᱟ? ᱦᱚᱸ, ᱦᱚᱸ, ᱦᱚᱸ᱾ ᱦᱮᱸ? ᱨᱚᱲᱭᱟᱢ, ᱥᱟᱹᱨᱤᱢ ᱞᱟᱹᱭᱮᱜᱼᱟ ᱛᱚ? ᱤᱧ ᱥᱟᱹᱨᱤ ᱜᱤᱧ ᱞᱟᱹᱭᱮᱜᱼᱟ, ᱟᱢ ᱱᱤᱥᱪᱚᱭᱮᱢ ᱫᱟᱲᱮᱭᱟᱜᱼᱟ ᱢᱤᱫ ᱫᱤᱱ ᱵᱟᱝ ᱢᱤᱫ ᱫᱤᱱ᱾ ᱥᱟᱹᱨᱤᱢ ᱞᱟᱹᱭᱮᱜᱼᱟ ᱛᱚ, ᱨᱚᱲᱭᱟ? ᱦᱚᱸ, ᱦᱚᱸ᱾ ᱮᱭᱟ, ᱜᱟᱢᱪᱷᱟ ᱫᱚ ᱵᱮᱥ ᱞᱮᱠᱟ ᱡᱷᱟᱹᱞᱤ ᱯᱟᱴᱮ ᱢᱮ᱾ ᱡᱷᱟᱹᱞ ᱮᱱᱟ ᱥᱮ ᱵᱟᱹᱧ ᱤᱭᱟᱹ᱾ ᱱᱚᱝᱠᱟ ᱯᱟᱴᱮ ᱢᱮ, ᱱᱚᱝᱠᱟ᱾ ᱟᱪᱪᱷᱟ, ᱴᱷᱤᱠ ᱜᱮᱭᱟ᱾ ᱦᱚᱸ, ᱨᱚᱲᱭᱟ᱾ ᱢᱩᱪᱟᱹᱫ, ᱦᱚᱸ, ᱢᱩᱪᱟᱹᱫ ᱥᱟᱵ ᱢᱮ᱾ ᱥᱟᱹᱨᱤ, ᱦᱚᱸ, ᱦᱚᱸ᱾ ᱥᱟᱹᱨᱤᱢ ᱞᱟᱹᱭᱮᱜᱼᱟ ᱛᱚ? ᱟᱹᱰᱤ ᱥᱟᱹᱨᱤ ᱠᱟᱛᱷᱟᱧ ᱢᱮᱛᱟᱢ ᱠᱟᱱᱟ, ᱟᱢ ᱡᱩᱫᱤᱢ ᱪᱮᱥᱴᱟᱭ ᱠᱷᱟᱱ ᱫᱚ ᱪᱮᱫ ᱯᱩᱞᱤᱥ, ᱪᱮᱫ IAS officer, ᱡᱚᱛᱚ ᱟᱢ ᱧᱟᱢᱟ᱾ ᱮᱭᱟ, ᱜᱟᱹᱴ ᱱᱟᱥᱮ ᱧᱮᱞ ᱢᱮ᱾ ᱞᱟᱢ ᱥᱮ᱾ ᱮ ᱵᱟᱵᱟ, ᱱᱩᱭ ᱫᱚ ᱵᱟᱭ ᱴᱷᱤᱠᱟᱹ ᱩᱛᱟᱹᱨᱮᱫ ᱜᱮᱭᱟ ᱯᱟᱞᱮ ᱱᱚᱜ᱾ ᱥᱮ᱾ ᱱᱚᱜᱼᱚ ᱱᱚᱝᱠᱟ ᱠᱚ ᱜᱟᱹᱴᱟ᱾ ᱟᱢ ᱢᱟ ᱩᱱᱟᱹᱜ ᱡᱳᱨ ᱜᱮᱢ ᱵᱩᱞ ᱮᱱᱟ ᱥᱮᱛᱟᱜ ᱯᱟᱭᱟᱨ ᱨᱮ ᱦᱚᱸ᱾ ᱟᱪᱪᱷᱟ, ᱜᱟᱱ ᱟᱠᱟᱱᱟ ᱥᱮ? ᱱᱤᱛᱚᱜ ᱫᱚ ᱜᱟᱱ ᱟᱠᱟᱱᱟ᱾ ᱥᱟᱹᱨᱤᱢ ᱞᱟᱹᱭ ᱠᱮᱜᱼᱟ ᱛᱚ, ᱨᱚᱭᱟ? ᱟᱹᱰᱤ ᱥᱟᱹᱨᱤ ᱠᱟᱛᱷᱟᱧ ᱞᱟᱹᱭ ᱟᱠᱟᱫᱼᱟ᱾ ᱥᱮᱱᱚᱜ ᱠᱟᱹᱱᱟᱹᱧ ᱛᱮᱦᱮᱧ ᱠᱷᱚᱱ᱾ ᱦᱚᱸ᱾ ᱛᱮᱦᱮᱧ ᱠᱷᱚᱱᱤᱧ ᱚᱞᱚᱜᱼᱟ ᱵᱷᱟᱹᱜᱤ ᱴᱷᱤᱠ᱾ ᱦᱚᱸ᱾ ᱟᱨ ᱱᱤᱦᱟᱹᱛᱤ ᱪᱟᱹᱠᱨᱤ ᱠᱟᱛᱮᱧ ᱫᱮᱠᱷᱟᱣ ᱟᱢᱟ᱾ ᱦᱚᱸ᱾ ᱦᱩᱭᱱᱟ? ᱦᱚᱸ, ᱢᱟ᱾ ᱭᱟ, ᱠᱟᱹᱞᱩ ᱟᱢ ᱜᱮ? ᱦᱳᱭ, ᱤᱧ ᱜᱮ, ᱤᱧ ᱜᱮ ᱠᱟᱹᱞᱩ᱾ ᱚ ᱦᱚ᱾ ᱪᱮᱫ ᱪᱤᱠᱟᱹᱭᱮᱱ ᱛᱮ? ᱵᱚᱭᱦᱟ, ᱵᱟᱹᱧ ᱴᱷᱤᱠᱟᱹᱭᱮᱫ ᱵᱤᱱ ᱫᱚ ᱟᱹᱵᱤᱱ᱾ ᱵᱟᱢ ᱴᱷᱤᱠᱟᱹᱧ ᱠᱟᱱᱟ? ᱩᱦᱩᱸ᱾ ᱦᱟᱱᱮ 6 ᱪᱟᱸᱫᱚ ᱢᱟᱲᱟᱝ ᱨᱮᱞᱟᱝ ᱨᱚᱯᱚᱲ ᱞᱮᱱᱟ᱾ 6 ᱪᱟᱸᱫᱚ ᱢᱟᱲᱟᱝ ᱨᱮ? ᱦᱳᱭ᱾ ᱚᱠᱟᱨᱮ ᱢᱟᱥᱮ? ᱦᱟᱱᱮ ᱢᱟᱛᱠᱚᱢ ᱵᱩᱴᱟᱹ᱾ ᱢᱟᱛᱠᱚᱢ ᱵᱩᱴᱟᱹ ᱨᱮ? ᱩᱞ ᱵᱩᱴᱟᱹ ᱟᱨᱦᱚᱸ᱾ ᱴᱷᱤᱠᱟᱹᱭᱮᱫ ᱟᱢ ᱛᱚ? ᱚ ᱦᱚ, ᱩᱱᱤ ᱜᱩᱨᱩ ᱜᱚᱢᱠᱮ ᱵᱟ? ᱩᱱᱤ ᱜᱤᱧ ᱯᱟᱱᱛᱮ ᱠᱟᱱᱟ ᱟᱹᱰᱤ ᱫᱤᱱ ᱠᱷᱚᱱ, ᱛᱤᱥ ᱠᱟᱹᱴᱤᱡ ᱤᱧ ᱡᱚᱦᱟᱨᱟᱭᱟ, ᱧᱟᱢ ᱩᱛᱟᱹᱨ ᱠᱮᱫ ᱵᱤᱱᱟᱹᱧ᱾ ᱵᱟᱝᱟ, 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 ᱵᱟᱝᱟ᱾ ᱜᱩᱨᱩ ᱜᱚᱢᱠᱮ, ᱜᱩᱨᱩ ᱜᱚᱢᱠᱮ᱾ ᱢᱮᱱᱫᱚ ᱤᱱ ᱦᱤᱞᱳᱜ ᱡᱩᱫᱤ ᱟᱹᱵᱤᱱ ᱵᱟᱹᱵᱤᱱ ᱢᱮᱱ ᱠᱤᱧᱟ, ᱵᱩᱡᱷᱟᱹᱣ ᱥᱮ, ᱡᱮ ᱚᱞ ᱯᱟᱲᱦᱟᱣ ᱠᱚᱲᱟ ᱠᱟᱱᱟᱢ, ᱪᱟᱹᱠᱨᱤ ᱜᱮᱭᱟᱢ, ᱱᱤᱦᱟᱹᱛᱤ ᱵᱚᱭᱚᱥ ᱠᱚ ᱢᱮᱱᱟᱜ ᱛᱟᱢᱟ, ᱛᱚᱵᱮ ᱫᱚ ᱵᱟᱹᱧ ᱪᱟᱹᱠᱨᱤ ᱠᱮᱭᱟ᱾ ᱟᱫᱚᱢ ᱪᱟᱹᱠᱨᱤ ᱟᱠᱟᱫ? ᱪᱟᱹᱠᱨᱤ ᱠᱟᱹᱧ, ᱱᱚᱜᱼᱚᱭ ᱫᱚᱛᱚ᱾ ᱮ ᱵᱟᱵᱟ᱾ ᱯᱩᱞᱤᱥ ᱫᱚᱛᱚ᱾ ᱯᱩᱞᱤᱥ? Home guard. Home guard? Home guard ᱤᱧ ᱪᱟᱹᱠᱨᱤ ᱠᱟᱜᱼᱟ᱾ ᱚ ᱦᱚ᱾ ᱟᱫᱚ ᱱᱚᱣᱟ ᱫᱚᱠᱚ ᱮᱢ ᱠᱟᱜ ᱞᱮᱭᱟ, ᱱᱚᱣᱟ ᱪᱮᱛᱟᱱᱟᱜ ᱞᱟᱛᱟᱨᱟᱜ ᱠᱚ ᱮᱢ ᱠᱟᱜ ᱞᱮᱭᱟ ᱯᱩᱞᱤᱥ ᱜᱮ᱾ ᱟᱫᱚ ᱱᱚᱣᱟ ᱢᱟᱧ ᱧᱮᱞ ᱫᱷᱚᱨᱟᱭᱮᱫᱼᱟ ᱛᱚ᱾ ᱦᱮᱸ᱾ ᱞᱟᱛᱟᱨᱟᱜ ᱫᱚ ᱩᱠᱩᱨᱤᱡ ᱟᱱ ᱛᱟᱢᱟ? ᱦᱳᱭ, ᱞᱟᱛᱟᱨᱟᱜ ᱫᱚ ᱩᱠᱩᱨᱤᱡ ᱟᱱ? ᱞᱟᱡᱟᱣ ᱯᱟᱲᱟ ᱠᱟᱛᱷᱟ᱾ ᱦᱳᱭ, ᱦᱳᱭ᱾ ᱰᱤᱭᱩᱴᱤᱧ ᱥᱮᱱᱚᱜ ᱠᱟᱱᱟ, ᱵᱩᱡᱷᱟᱹᱣ? ᱦᱮᱸ᱾ ᱰᱤᱭᱩᱴᱤᱧ ᱥᱮᱱᱚᱜ ᱠᱟᱱᱟ᱾ ᱥᱮᱛᱟᱜ ᱡᱚᱠᱷᱚᱱᱤᱧ ᱥᱩᱴᱤᱧ ᱦᱟᱨᱟᱲ ᱠᱮᱜᱼᱟ, ᱦᱮᱸ? ᱥᱩᱴᱤᱧ ᱦᱟᱨᱟᱲ ᱠᱮᱜᱼᱟ᱾ ᱯᱟᱹᱪᱷᱞᱟᱹ ᱥᱮᱫ ᱨᱮᱢᱟ ᱪᱮᱫ ᱤᱧ ᱞᱟᱹᱭᱟ, ᱦᱟᱱᱮ ᱱᱮ ᱢᱟᱨᱟᱝ ᱜᱚᱸᱜᱷᱟᱨ᱾ ᱪᱮᱫ ᱞᱮᱠᱟ ᱨᱮ? ᱪᱮᱫ ᱞᱮᱠᱟ ᱨᱮ ᱟᱫᱚ ᱱᱩᱭ ᱵᱤᱫᱷᱩᱣᱟᱹ ᱪᱩᱴᱤᱭᱟᱹ ᱫᱚ ᱵᱟᱭ ᱮᱜᱮᱨ ᱵᱷᱩᱜᱟᱹᱜ ᱠᱮᱜᱼᱟ᱾ ᱮ ᱵᱟᱵᱟ᱾ ᱠᱟᱴᱨᱟᱵ ᱠᱟᱜ ᱛᱤᱧᱟ ᱠᱚ, ᱥᱩᱴ ᱠᱚᱫᱚ ᱢᱮᱱᱟᱜ ᱛᱤᱧᱟ, ᱵᱩᱡᱷᱟᱹᱣ? ᱦᱮᱸ᱾ ᱱᱚᱜᱼᱚᱭ ᱫᱚ᱾ ᱤᱥ, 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 ᱱᱚᱣᱟ ᱡᱩᱫᱤᱧ ᱦᱟᱨᱟᱲᱟ, ᱵᱟᱠᱚ ᱞᱟᱸᱫᱟᱭᱟᱹᱧᱟ? ᱟᱹᱰᱤ ᱥᱚᱠᱛᱚ ᱠᱚ ᱞᱟᱸᱫᱟᱭᱟᱢᱟ᱾ ᱟᱫᱚᱧ ᱥᱮᱱᱚᱜ ᱠᱟᱱᱟ ᱚᱱᱟ ᱪᱷᱚᱠᱚ᱾ ᱟᱪᱪᱷᱟ, ᱟᱪᱪᱷᱟ᱾ ᱵᱩᱡᱷᱟᱹᱣ? ᱦᱚᱸ᱾ ᱚᱱᱟ ᱴᱮᱨᱟ ᱫᱚᱠᱟᱱ ᱨᱮ ᱱᱚᱣᱟ ᱠᱟᱹᱴᱤᱡ ᱤᱧ ᱥᱤᱞᱟᱹᱭ ᱛᱟᱨᱟ᱾ ᱚᱱᱟ ᱠᱷᱟᱹᱛᱤᱨ ᱱᱚᱣᱟ ᱫᱚᱧ ᱯᱚᱴᱚᱢ ᱠᱟᱜᱼᱟ᱾ ᱡᱟ ᱟᱹᱰᱤ ᱠᱩᱥᱤᱧ ᱵᱩᱡᱷᱟᱹᱣ ᱠᱮᱜᱼᱟ᱾ ᱠᱩᱥᱤ ᱵᱟ? ᱦᱚᱸ᱾ ᱪᱤᱠᱟᱹᱛᱮ? ᱦᱟᱺᱰᱤ ᱯᱟᱹᱣᱨᱟᱹ ᱧᱩ ᱵᱟᱹᱜᱤᱭᱟᱛᱮ ᱚᱞᱚᱜ ᱯᱟᱲᱦᱟᱣ ᱨᱮᱢ ᱡᱳᱨ ᱠᱮᱜᱼᱟ᱾ ᱦᱮᱸ᱾ ᱪᱟᱹᱠᱨᱤᱢ ᱧᱟᱢ ᱠᱮᱜᱼᱟ᱾ ᱯᱩᱨᱟᱹᱧ ᱵᱟᱹᱜᱤ ᱩᱛᱟᱹᱨ ᱠᱮᱜᱼᱟ, ᱤᱱᱟᱹ ᱯᱚᱨᱮ ᱚᱞ ᱯᱟᱲᱦᱟᱣ ᱨᱤᱧ ᱪᱷᱩᱴᱟᱹᱣᱮᱱᱟ, ᱵᱩᱡᱷᱟᱹᱣ? ᱦᱮᱸ᱾ ᱪᱟᱹᱠᱨᱤᱧ ᱧᱟᱢ ᱩᱛᱟᱹᱨ ᱠᱮᱜᱼᱟ᱾ ᱟᱨ ᱠᱩᱲᱤ ᱯᱟᱹᱪᱷᱞᱟᱹ ᱨᱮᱢ ᱵᱟᱹᱜᱤ ᱠᱮᱜᱼᱟ? ᱠᱩᱲᱤ ᱯᱟᱹᱪᱷᱞᱟᱹ ᱦᱚᱸᱧ ᱵᱟᱹᱜᱤ ᱩᱛᱟᱹᱨ ᱠᱮᱜᱼᱟ᱾ ᱠᱩᱲᱤ ᱫᱚ ᱱᱤᱛᱚᱜ ᱟᱨ ᱚᱱᱠᱟ ᱦᱚᱸ ᱵᱟᱹᱧ ᱠᱚᱭᱚᱜ ᱟᱠᱚ ᱠᱟᱱᱟ, ᱟᱨ ᱫᱩᱞᱩᱯ ᱦᱚᱸ ᱵᱟᱹᱧ ᱫᱩᱞᱩᱯ ᱟᱠᱚ ᱠᱟᱱᱟ, ᱨᱚᱯᱚᱲ ᱦᱚᱸ ᱵᱟᱹᱧ ᱨᱚᱯᱚᱲᱮᱫ ᱠᱚᱣᱟ᱾ ᱟᱪᱪᱷᱟ, ᱟᱪᱪᱷᱟ᱾ ᱟᱹᱰᱤ ᱵᱤᱱᱫᱟᱥ ᱞᱟᱭᱤᱯᱷ ᱵᱩᱡᱷᱟᱹᱣ, ᱡᱟᱦᱟᱸ ᱛᱤᱱᱟᱹᱜ ᱜᱮ ᱯᱩᱭᱥᱟᱹᱧ ᱧᱟᱢᱮᱜᱼᱟ, ᱦᱮᱸ, ᱵᱟᱹᱧ ᱡᱚᱢ ᱪᱟᱵᱟ ᱫᱟᱲᱮᱭᱟᱜ ᱠᱟᱱᱟ᱾ ᱟᱪᱪᱷᱟ, ᱡᱩᱫᱤ ᱟᱢ ᱞᱮᱠᱟ ᱜᱮ ᱱᱚᱝᱠᱟ ᱠᱚ ᱩᱭᱦᱟᱹᱨ ᱠᱷᱟᱱ ᱦᱩᱱᱟᱹᱝ ᱦᱚᱲ ᱠᱚ, ᱟᱵᱚ ᱥᱟᱱᱛᱟᱲ ᱟᱹᱰᱤ ᱜᱟᱱ ᱠᱚ ᱢᱟᱨᱟᱝᱚᱜᱼᱟ ᱦᱩᱱᱟᱹᱝ᱾ ᱥᱟᱹᱨᱤ ᱜᱮ, ᱥᱟᱹᱨᱤ ᱜᱮ᱾ ᱥᱟᱹᱨᱤ ᱜᱮ᱾ ᱦᱳᱭ᱾ ᱪᱟᱹᱠᱨᱤ ᱠᱮᱭᱟ ᱵᱟ? ᱟᱢ ᱫᱚ ᱦᱟᱛᱚᱢ ᱚᱠᱟᱛᱮᱢ ᱦᱮᱡ ᱮᱱᱟ ᱟᱫᱚ? ᱤᱧ ᱚᱠᱟᱛᱤᱧ ᱦᱮᱡ ᱮᱱᱟ? ᱦᱳᱭ᱾ ᱱᱩᱭ ᱯᱟᱨᱮ ᱪᱟᱹᱠᱨᱤ ᱧᱟᱢ ᱠᱮᱜ ᱮᱢ ᱞᱟᱹᱭᱮᱜᱼᱟ? ᱦᱳᱭ, ᱱᱩᱭ ᱪᱟᱹᱠᱨᱤ ᱧᱟᱢ ᱠᱮᱜᱼᱟ᱾ ᱟᱨ ᱤᱧ ᱢᱟᱧ ᱪᱟᱹᱠᱨᱤ ᱠᱮᱜᱼᱟ᱾ ᱟᱫᱚ ᱟᱢ? ᱤᱧ ᱫᱚ ᱠᱩᱸᱭᱰᱤ ᱢᱤᱨᱩ᱾ ᱠᱩᱸᱭᱰᱤ ᱢᱤᱨᱩ? ᱦᱳᱭ᱾ ᱴᱷᱤᱠᱟᱹᱭ ᱠᱟᱱᱟᱢ ᱥᱮ ᱵᱟᱝ ᱜᱮ? ᱠᱩᱸᱭᱰᱤ ᱢᱤᱨᱩ? ᱠᱩᱸᱭᱰᱤ ᱢᱤᱨᱩ, ᱦᱟᱱᱮ ᱤᱱᱟᱹ ᱦᱤᱞᱳᱜ, ᱚᱱᱮ ᱚ ᱦᱚ, ᱢᱟᱛᱠᱚᱢ ᱫᱟᱨᱮ ᱵᱩᱴᱟᱹ ᱨᱮ ᱵᱟ? ᱦᱳᱭ᱾ ᱦᱮᱸ? ᱦᱳᱭ᱾ ᱥᱟᱸᱜᱮ ᱢᱟᱛᱠᱚᱢ ᱫᱟᱨᱮ ᱨᱮ ᱥᱟᱸᱜᱮ ᱢᱤᱨᱩ᱾ ᱦᱟᱛᱚᱢ ᱠᱟᱱᱟ ᱠᱤᱱ᱾ ᱚᱱᱮ ᱛᱚ ᱟᱪᱪᱷᱟ, ᱠᱷᱟᱹᱧᱪᱤ ᱨᱮᱢ ᱫᱚᱦᱚᱧᱟ ᱦᱩᱱᱟᱹᱝ, ᱟᱨ ᱫᱚᱦᱚ ᱦᱚᱸ ᱵᱟᱢ ᱫᱚᱦᱚᱧ ᱠᱟᱱᱟ᱾ ᱠᱷᱟᱹᱧᱪᱤ ᱨᱮ ᱵᱟ? ᱟᱨ ᱵᱟ ᱪᱮᱛᱟ? ᱟᱫᱚ ᱠᱟᱛᱷᱟ ᱫᱚ ᱦᱩᱭᱩᱜ ᱠᱟᱱᱟ, ᱤᱧ ᱢᱟ ᱚᱱᱟ ᱵᱟᱹᱧ ᱫᱚᱦᱚ ᱫᱟᱲᱮᱭᱟᱜ ᱢᱮᱭᱟ, ᱚᱱᱟ ᱵᱟᱠᱷᱨᱟ ᱤᱠᱟᱹᱧ ᱠᱷᱚᱡᱚᱜᱼᱟ᱾ ᱱᱤᱛ ᱢᱟ ᱤᱧᱟᱹᱜ ᱰᱟᱦᱟᱨ ᱵᱚᱫᱚᱞᱮᱱᱟ, ᱵᱩᱡᱷᱟᱹᱣ᱾ ᱱᱤᱛ ᱫᱚ ᱦᱳᱢ ᱜᱟᱨᱰᱤᱧ ᱰᱤᱭᱩᱴᱤᱜᱼᱟ, ᱦᱳᱢ ᱜᱟᱨᱰᱤᱧ ᱪᱟᱹᱠᱨᱤ ᱠᱟᱜᱼᱟ᱾ ᱪᱟᱹᱠᱨᱤ ᱠᱮᱜᱼᱟ, ᱦᱳᱭ᱾ ᱪᱟᱹᱠᱨᱤ᱾ ᱮ ᱵᱟᱯ ᱨᱮ, ᱱᱤᱛᱚᱜ ᱨᱮ ᱠᱷᱟᱧᱪᱟ ᱨᱮ ᱫᱚᱦᱚᱧ ᱢᱮᱥᱮ᱾ ᱱᱤᱛ ᱨᱮᱦᱚᱸ ᱜᱟᱱᱚᱜ ᱜᱮᱭᱟ? ᱦᱳᱭ᱾ ᱦᱮᱸ? ᱮ ᱵᱟᱯ ᱨᱮ᱾ ᱛᱚᱵᱮ ᱫᱚ ᱜᱟᱱ ᱩᱛᱟᱹᱨᱚᱜᱼᱟ ᱵᱟ? ᱦᱟᱯᱮ ᱛᱚᱵᱮ ᱟᱞᱮ ᱥᱟᱨᱤᱧ ᱯᱷᱳᱱᱟᱭ ᱜᱮ᱾ ᱯᱷᱳᱱ ᱠᱟᱛᱮ ᱤᱧ ᱞᱟᱹᱭ ᱟᱭᱟ, ᱛᱮᱦᱮᱧ ᱫᱚ ᱮᱠᱥᱤᱰᱮᱱᱴ ᱟᱠᱟᱱᱟᱹᱧ, ᱛᱮᱦᱮᱧ ᱫᱚ ᱰᱤᱭᱩᱴᱤ ᱵᱟᱹᱧ ᱥᱮᱱᱚᱜᱼᱟ᱾ ᱦᱳᱭ, ᱦᱳᱭ, ᱦᱳᱭ᱾ ᱚᱱᱠᱟᱧ ᱮᱲᱮᱭᱟ, ᱟᱫᱚ ᱟᱢ ᱦᱟᱛᱚᱢᱤᱧ ᱤᱫᱤᱭᱮᱭᱟ᱾ ᱰᱟᱺᱜᱩᱣᱟᱹ ᱛᱮᱧ ᱠᱩᱢᱟᱹᱝ ᱟᱢᱟ ᱥᱮ ᱚᱠᱟ ᱞᱮᱠᱟ? ᱰᱟᱺᱜᱩᱣᱟᱹ ᱛᱮᱢ ᱠᱩᱢᱟᱹᱝ ᱟᱹᱧᱟ ᱵᱟ? ᱜᱟᱱ ᱠᱚᱜ ᱜᱮᱭᱟ᱾ ᱰᱟᱺᱜᱩᱣᱟᱹ ᱛᱮᱢ ᱠᱩᱢᱟᱹᱝ ᱩᱛᱟᱹᱨᱤᱧᱟ ᱵᱟ? ᱠᱩᱢᱟᱹᱝ ᱟᱢᱟᱹᱧ ᱱᱤᱛᱚᱜ ᱫᱚ᱾ ᱪᱚᱞᱚ, ᱪᱚᱞᱚ, ᱪᱚᱞᱚ᱾ ᱪᱚᱞᱚ ᱛᱚᱵᱮ ᱱᱚᱰᱮ ᱠᱷᱚᱡ ᱜᱮ ᱚᱲᱟᱜ ᱪᱟᱞᱟᱝ ᱥᱮᱱ ᱩᱛᱟᱹᱨᱚᱜᱼᱟ᱾ ᱪᱚᱞᱚ, ᱪᱚᱞᱚ᱾ ᱛᱟᱦᱞᱮ ᱟᱛᱨᱟ ᱠᱟᱹᱢᱤᱧ ᱢᱮ ᱛᱚᱵᱮ ᱠᱷᱟᱱ᱾ ᱤᱧ ᱟᱭᱳ ᱟᱹᱰᱤ ᱫᱚᱢᱮ ᱠᱩᱥᱤᱜ ᱟᱭ, ᱵᱩᱰᱷᱤ ᱪᱟᱵᱟ ᱟᱠᱟᱱᱟᱭ, ᱞᱟᱹᱭᱮᱫ ᱛᱟᱦᱮᱸᱜ ᱟᱭ, "ᱵᱟᱹᱦᱩ ᱠᱚ ᱵᱟᱢ ᱧᱟᱢᱮᱫ ᱠᱚᱣᱟ?" ᱧᱟᱢ ᱩᱛᱟᱹᱨ ᱠᱮᱫᱮᱭᱟ᱾ ᱥᱟᱹᱨᱤ? ᱪᱟᱹᱠᱨᱤ ᱦᱚᱸᱧ ᱧᱟᱢ ᱠᱮᱜᱼᱟ, ᱵᱟᱹᱦᱩ ᱦᱚᱸᱧ ᱧᱟᱢ ᱠᱮᱫᱮᱭᱟ᱾ ᱱᱚᱜᱼᱚᱭ ᱯᱟᱨᱟ ᱚᱞ ᱯᱟᱲᱦᱟᱣ ᱨᱮ ᱢᱚᱱᱮᱢ ᱮᱢ ᱠᱷᱟᱱ ᱪᱟᱹᱠᱨᱤ ᱥᱟᱞᱟᱜ ᱛᱮ ᱵᱟᱹᱦᱩ ᱦᱚᱸᱢ ᱧᱟᱢ ᱠᱚᱣᱟ᱾ ᱥᱟᱹᱨᱤ᱾ ᱦᱳᱭ, ᱫᱮᱞᱟ, ᱟᱛᱨᱟ ᱠᱟᱹᱢᱤᱧ ᱢᱮ᱾ ᱫᱮᱞᱟ, ᱫᱮᱞᱟ᱾